ᱦᱟᱭ, ᱦᱮᱞᱳ ᱜᱟᱭᱮᱥ, ᱛᱤᱦᱤᱧ ᱫᱚ ᱢᱚᱦᱰᱟ ᱦᱩᱭ ᱠᱟᱱᱟ ᱵᱚᱞᱮ᱾ ᱟᱹᱰᱤ ᱥᱟᱺᱜᱤᱧ ᱫᱚ ᱵᱟᱝ, ᱢᱚᱴᱟᱢᱩᱴᱤ ᱥᱟᱺᱜᱤᱧ ᱫᱚ ᱥᱟᱺᱜᱤᱧ ᱠᱟᱱ ᱜᱮᱭᱟ, ᱥᱟᱺᱜᱤᱧ ᱥᱮᱫ ᱛᱟᱲᱟᱢ ᱪᱟᱞᱟᱜ ᱦᱩᱭᱩᱜ ᱠᱟᱱᱟ᱾ ᱟᱨ ᱛᱤᱦᱤᱧ ᱫᱚ ᱢᱟᱱᱮ ᱱᱚᱝᱠᱟ ᱢᱚᱱ ᱨᱮ ᱢᱮᱱᱟᱜᱼᱟ ᱡᱮ ᱵᱤᱞᱰᱤᱝ ᱪᱮᱫ ᱞᱮᱠᱟ ᱠᱚ ᱛᱮᱭᱟᱨᱟ, ᱵᱤᱞᱰᱤᱝ ᱞᱟᱛᱟᱨ ᱠᱷᱚᱱ ᱪᱮᱫ ᱞᱮᱠᱟ ᱯᱷᱩᱴᱤᱝ ᱠᱚ ᱰᱷᱟᱞᱟᱭᱟ, ᱪᱮᱫ ᱞᱮᱠᱟ ᱯᱞᱮᱱ ᱵᱤᱢ ᱠᱚ ᱛᱮᱭᱟᱨᱟ, ᱚᱱᱟ ᱯᱞᱮᱱ ᱵᱤᱢ ᱛᱮᱭᱟᱨ ᱠᱟᱛᱮ ᱚᱸᱰᱮ ᱪᱮᱫ ᱞᱮᱠᱟ ᱵᱤᱞᱰᱤᱝ 10-15 ᱛᱟᱞᱟ, 20 ᱛᱟᱞᱟ ᱠᱷᱟᱲᱟᱜᱼᱟ ᱢᱮᱱᱛᱮ᱾ ᱟᱫᱚ ᱱᱤᱭᱟᱹ ᱫᱚ ᱛᱤᱦᱤᱧ ᱧᱮᱞ ᱦᱚᱪᱚ ᱯᱮᱭᱟ, ᱚᱱᱟ ᱨᱮᱱᱟᱜ ᱢᱮᱱ ᱧᱮᱞ ᱨᱮᱱᱟᱜ ᱟᱹᱰᱤ ᱥᱚᱠᱷ ᱢᱮᱱᱟᱜᱼᱟ᱾ ᱟᱫᱚ ᱛᱟᱲᱟᱢ ᱛᱮ ᱪᱟᱞᱟᱣ ᱦᱩᱭᱩᱜ ᱠᱟᱱᱟ᱾ ᱱᱤᱭᱟᱹ ᱯᱟᱥᱮ ᱨᱮᱜᱮ ᱢᱮᱱᱟᱜᱼᱟ, ᱢᱚᱴᱟᱢᱩᱴᱤ 2-3 ᱢᱤᱱᱤᱴ ᱪᱟᱞᱟᱣ ᱞᱮᱱᱠᱷᱟᱱ ᱜᱮ ᱛᱤᱭᱳᱜᱚᱜᱼᱟ᱾ ᱟᱨ ᱱᱚᱸᱰᱮ ᱫᱚ, ᱱᱚᱣᱟ ᱫᱚ ᱞᱟᱭᱤᱱ ᱨᱮᱱᱟᱜ ᱵᱤᱫᱽᱭᱩᱛ ᱛᱮᱭᱟᱨᱚᱜ ᱠᱟᱱᱟ᱾ ᱚᱱᱟ ᱞᱟᱭᱤᱱ ᱨᱮᱱᱟᱜ ᱵᱤᱫᱽᱭᱩᱛ ᱛᱮᱭᱟᱨᱚᱜ ᱠᱟᱱᱟ, ᱱᱚᱸᱰᱮ ᱠᱷᱚᱱ ᱜᱮ ᱥᱟᱯᱞᱟᱭ ᱮ ᱮᱢ ᱮᱫᱟ᱾ ᱟᱫᱚ ᱚᱱᱟ ᱢᱮᱥᱤᱱ ᱦᱟᱱᱮ ᱢᱚᱴᱚᱨ ᱯᱮ ᱧᱮᱞ ᱮᱫᱟ ᱟᱹᱪᱩᱨᱚᱜ ᱠᱟᱱ ᱜᱮᱭᱟ, ᱚᱱᱟ ᱯᱷᱮᱱ ᱠᱟᱱᱟ ᱚᱱᱟ ᱫᱚ᱾ ᱟᱫᱚ ᱱᱚᱜᱼᱚᱭ ᱱᱤᱛᱚᱜ ᱫᱚ ᱢᱚᱦᱰᱟ ᱦᱩᱭᱱᱟ, ᱢᱟᱱᱮ ᱢᱮᱱ ᱨᱳᱰ ᱯᱟᱥᱮ ᱛᱮᱜᱮ ᱛᱟᱲᱟᱢ ᱤᱫᱤ ᱦᱩᱭᱩᱜ ᱠᱟᱱᱟ᱾ ᱚᱱᱟ ᱢᱮᱱ ᱨᱳᱰ ᱯᱟᱥᱮ ᱨᱮᱜᱮ ᱚᱱᱟ ᱯᱷᱩᱴᱤᱝ ᱩᱛᱩ ᱠᱚ ᱛᱮᱭᱟᱨ ᱮᱫᱟ᱾ ᱚᱱᱟ ᱯᱷᱩᱴᱤᱝ ᱛᱮᱦᱮᱧ ᱨᱟᱠᱟᱵ ᱨᱮᱱᱟᱜ ᱟᱹᱰᱤ ᱢᱚᱱᱚᱥᱟᱹᱨᱤ ᱢᱟᱱᱮ ᱢᱚᱱ ᱜᱚᱴᱟ ᱢᱮᱱᱟᱜᱼᱟ᱾ ᱟᱫᱚ ᱧᱮᱞ ᱛᱟᱵᱚᱱ ᱯᱮ ᱪᱮᱫ ᱞᱮᱠᱟ ᱯᱞᱮᱱ ᱵᱤᱢ ᱠᱚ ᱢᱮᱛᱟᱜ ᱠᱟᱱᱟ, ᱚᱸᱰᱮ ᱪᱮᱫ ᱞᱮᱠᱟ ᱨᱚᱰ ᱠᱚ ᱠᱷᱟᱲᱟᱣ ᱠᱟᱜᱼᱟ, ᱢᱮᱱᱠᱷᱟᱱ ᱚᱸᱰᱮ ᱠᱷᱚᱡ 10-15 ᱛᱟᱞᱟ, 20 ᱛᱟᱞᱟ ᱵᱤᱞᱰᱤᱝ ᱠᱷᱟᱲᱟᱜᱼᱟ᱾ ᱚᱱᱟ ᱯᱟᱥᱮ ᱨᱮᱜᱮ ᱢᱮᱱᱟᱜᱼᱟ, ᱱᱚᱜᱼᱚᱭ ᱯᱟᱥᱮ ᱞᱟᱹᱴᱩ ᱵᱤᱞᱰᱤᱝ ᱯᱮ ᱧᱮᱞ ᱮᱫᱟ, ᱚᱱᱟ ᱯᱟᱥᱮ ᱨᱮᱜᱮ ᱢᱮᱱᱟᱜᱼᱟ᱾ ᱟᱫᱚ ᱚᱸᱰᱮ ᱜᱮ ᱪᱟᱞᱟᱜ ᱨᱮᱱᱟᱜ ᱵᱚᱞᱮ ᱛᱮᱦᱮᱧ ᱫᱚ ᱢᱚᱱ ᱜᱚᱴᱟᱣ ᱠᱟᱱᱟ᱾ ᱟᱨ ᱚᱸᱰᱮ ᱫᱚᱯᱮ ᱧᱮᱞ ᱮᱫᱟ, ᱱᱚᱣᱟ ᱫᱚ ᱢᱤᱫᱴᱮᱡ ᱯᱟᱨᱠᱮ, ᱪᱷᱳᱴᱳ ᱢᱳᱴᱳ ᱯᱟᱨᱠᱮ ᱠᱟᱱᱟ, ᱜᱟᱹᱰᱤ ᱠᱚ ᱛᱤᱸᱜᱩ ᱟᱠᱟᱫ᱾ ᱚᱱᱟ ᱥᱟᱢᱱᱮ ᱠᱷᱚᱡ ᱱᱚᱜᱼᱚᱭ ᱱᱚᱸᱰᱮ ᱨᱚᱲ ᱦᱩᱭᱩᱜ ᱠᱟᱱᱟ᱾ ᱟᱨ ᱱᱚᱣᱟ ᱥᱟᱢᱱᱮ ᱨᱮ ᱱᱚᱜᱼᱚᱭ ᱛᱤᱭᱟᱹᱜ ᱦᱩᱭ ᱠᱟᱱᱟ᱾ ᱱᱚᱜᱼᱚ ᱱᱚᱣᱟ ᱜᱮᱴ ᱯᱟᱨᱚᱢ ᱞᱮᱱ ᱠᱷᱟᱡ ᱜᱮ ᱚᱸᱰᱮ ᱜᱮ ᱚᱱᱟ ᱵᱤᱢ ᱠᱚ ᱛᱮᱭᱟᱨ ᱮᱫᱟ, ᱢᱟᱱᱮ ᱯᱷᱩᱴᱤᱝ ᱠᱷᱚᱡ ᱫᱚ ᱪᱮᱛᱟᱱ ᱠᱟᱱᱟ, ᱯᱞᱮᱱ ᱵᱤᱢ ᱠᱚ ᱢᱮᱛᱟᱜ ᱠᱟᱱᱟ ᱚᱱᱟ ᱫᱚ᱾ ᱚᱱᱟ ᱵᱤᱢ ᱠᱚ ᱰᱟᱞᱟᱭ ᱮᱫᱟ ᱛᱮᱦᱮᱧ ᱫᱚ᱾ ᱟᱫᱚ ᱚᱸᱰᱮ ᱟᱹᱰᱤ ᱟᱹᱰᱤ ᱢᱚᱱ ᱢᱮᱱᱟᱜᱼᱟ ᱵᱚᱞᱮ ᱪᱮᱫ ᱞᱮᱠᱟ ᱚᱱᱟ ᱨᱟᱠᱟᱵ ᱦᱚᱪᱚᱭ ᱦᱩᱭᱩᱜᱼᱟ, ᱢᱮᱱᱠᱷᱟᱱ ᱦᱚᱸᱜᱼᱚᱭ ᱚᱱᱟ ᱛᱟᱭᱚᱢ ᱨᱮ ᱢᱮᱱᱟᱜᱼᱟ, ᱛᱤᱭᱟᱹᱜ ᱠᱟᱱᱟ᱾ ᱟᱫᱚ ᱱᱚᱜᱼᱚᱭ ᱢᱟ ᱯᱮ ᱦᱮᱡ ᱛᱤᱭᱟᱹᱜ ᱮᱱᱟ, ᱱᱚᱜᱼᱚᱭ ᱧᱮᱞ ᱯᱮ, ᱱᱚᱜᱼᱚᱭ ᱧᱮᱞ ᱯᱮ, ᱰᱷᱟᱞᱟᱭ ᱫᱟᱠᱚ, ᱱᱚᱣᱟ ᱫᱚ ᱰᱷᱟᱞᱟᱭ ᱠᱚ ᱢᱮᱛᱟᱜ ᱠᱟᱱᱟ᱾ ᱦᱟᱱᱮ ᱠᱚᱝᱠᱨᱤᱴ ᱠᱚ ᱰᱷᱟᱞᱟᱭ ᱫᱟ, ᱧᱮᱞ ᱯᱮ, ᱱᱩᱠᱩ ᱦᱚᱲ ᱧᱮᱞ ᱠᱚᱯᱮ᱾ ᱚᱱᱟ ᱯᱟᱢᱯᱩ ᱢᱮᱥᱤᱱ ᱠᱚ ᱢᱮᱱᱟᱜ ᱠᱟᱜ, ᱢᱮᱥᱤᱱ ᱛᱮᱠᱚ ᱰᱷᱟᱞᱟᱣ ᱫᱟ᱾ ᱟᱫᱚ ᱰᱷᱟᱞᱟᱣ ᱠᱟᱛᱮ ᱚᱱᱟ ᱨᱟᱲᱟ ᱦᱚᱸᱧ ᱧᱮᱞ ᱦᱚᱪᱚ ᱵᱤᱱᱟ᱾ ᱚᱠᱚᱭ ᱨᱟᱲᱟ ᱥᱟᱹᱛ ᱫᱟ ᱦᱟᱸᱜ, ᱚᱱᱟ ᱨᱟᱲᱟ ᱥᱟᱹᱛ ᱮᱱᱟ, ᱨᱟᱹᱲᱮ ᱥᱟᱹᱛ ᱮᱱᱟ, ᱯᱮ ᱧᱮᱞ ᱫᱟ ᱦᱟᱱᱮ᱾ ᱟᱨ ᱚᱱᱟ ᱠᱚ ᱰᱤᱡᱟᱭᱤᱱ ᱨᱟᱲᱟ ᱦᱩᱭ ᱠᱟᱱᱟ, ᱚᱱᱟ ᱫᱚ ᱥᱟᱭᱤᱰ ᱠᱟᱱᱟ᱾ ᱟᱫᱚ ᱡᱩᱢ ᱦᱟᱸᱜ, ᱡᱩᱢ ᱫᱟᱹᱧ ᱱᱟᱦᱟᱜ, ᱡᱩᱢ ᱠᱟᱛᱮ ᱯᱮ ᱧᱮᱞᱟ᱾ ᱟᱨ ᱡᱩᱢᱟᱹᱧ ᱦᱟᱸᱜ, ᱪᱮᱫ ᱞᱮᱠᱟ ᱰᱤᱡᱟᱭᱤᱱ ᱛᱮᱭᱟᱨ ᱠᱟᱱᱟ, ᱚᱱᱟᱧ ᱢᱟ ᱧᱮᱞ ᱯᱮ᱾ ᱚᱱᱟ ᱫᱚ ᱯᱞᱮᱱ ᱵᱤᱢ ᱠᱚ ᱢᱮᱛᱟᱜ ᱠᱟᱱᱟ᱾ ᱱᱚᱣᱟ ᱪᱮᱛᱟᱱ ᱨᱮ ᱠᱚᱞᱚᱢ ᱠᱷᱟᱲᱟ, ᱠᱚᱞᱚᱢ ᱪᱮᱛᱟᱱ ᱠᱷᱟᱲᱟ ᱠᱟᱛᱮ ᱵᱤᱞᱰᱤᱝ ᱛᱮᱭᱟᱨᱚᱜᱼᱟ᱾ ᱱᱚᱜᱼᱚᱭ ᱯᱮ ᱧᱮᱞ ᱧᱟᱢ ᱮᱫᱟ, ᱱᱚᱜᱼᱚᱭ ᱱᱚᱣᱟ ᱢᱮᱥᱤᱱ ᱠᱟᱱᱟ, ᱱᱚᱣᱟ ᱫᱚ ᱢᱤᱞᱪᱟᱨ ᱢᱮᱥᱤᱱ ᱠᱚ ᱢᱮᱛᱟᱜᱼᱟ, ᱠᱚᱝᱠᱨᱤᱴ ᱢᱮᱥᱤᱱ ᱱᱚᱣᱟ ᱫᱚᱠᱚ ᱢᱮᱛᱟᱜ ᱠᱟᱱᱟ᱾ ᱢᱟ ᱧᱮᱞ ᱯᱮ, ᱚᱱᱟ ᱯᱟᱭᱤᱯ ᱛᱮ ᱪᱟᱞᱟᱜ ᱠᱟᱱᱟ, ᱚᱱᱟ ᱯᱟᱭᱤᱯ ᱛᱮ ᱪᱟᱞᱟᱣ ᱠᱟᱛᱮ ᱦᱟᱸᱰᱮ ᱠᱚ ᱰᱷᱟᱹᱞᱟᱹᱭᱮᱫᱟ, ᱚᱱᱟ ᱵᱷᱤᱢ ᱠᱚ ᱰᱷᱟᱹᱞᱟᱹᱭᱮᱫᱟ᱾ ᱩᱱᱠᱩ ᱦᱚᱲ, ᱢᱟᱱᱮ ᱚᱸᱰᱮ ᱰᱷᱟᱹᱞᱟᱹᱭ ᱦᱚᱲ ᱢᱮᱱᱟᱜ ᱠᱚᱣᱟ, ᱚᱱᱟ ᱵᱷᱤᱢ ᱠᱚ ᱰᱷᱟᱹᱞᱟᱹᱭᱮᱫᱟ᱾ ᱚᱱᱟ ᱰᱷᱟᱹᱞᱟᱹᱭ ᱠᱟᱛᱮ ᱚᱱᱮ ᱡᱮᱴᱟ ᱯᱮ ᱧᱮᱞ ᱠᱮᱫ, ᱚᱱᱮ ᱨᱟᱲᱟ ᱠᱮᱫᱟ ᱠᱚ, ᱨᱟᱲᱟᱣ ᱠᱟᱱᱟ, ᱦᱚᱸᱜᱼᱚ ᱱᱚᱝᱠᱟ ᱠᱚ ᱰᱷᱟᱞᱟᱭᱮᱫᱟ ᱢᱮᱱᱛᱮ᱾ ᱪᱮᱫ ᱞᱮᱠᱟ ᱠᱳᱣᱟᱞᱤᱴᱤ ᱧᱮᱞ ᱯᱮ, ᱪᱮᱫ ᱞᱮᱠᱟ ᱠᱚ ᱛᱮᱭᱟᱨ ᱠᱟᱫᱟ᱾ ᱱᱚᱜᱼᱚᱭ ᱚᱱᱟ ᱢᱮᱥᱤᱱ ᱛᱮ ᱚᱱᱟ ᱫᱚ ᱤᱥᱤᱱ ᱠᱟᱱᱟ, ᱚᱱᱟ ᱠᱚᱝᱠᱨᱤᱴ ᱠᱚ ᱪᱟᱞᱟᱜ ᱠᱟᱱᱟ, ᱚᱱᱟ ᱠᱚᱝᱠᱨᱤᱴ ᱫᱚ ᱚᱸᱰᱮ ᱠᱷᱚᱱ ᱛᱩᱞ ᱠᱟᱛᱮ ᱚᱱᱟ ᱯᱟᱭᱤᱯ ᱛᱮ ᱪᱟᱞᱟᱜ ᱠᱟᱱᱟ᱾ ᱟᱨ ᱚᱱᱟ ᱯᱟᱭᱤᱯ ᱪᱟᱞᱟᱣ ᱠᱟᱛᱮ ᱚᱱᱟ ᱚᱸᱰᱮ ᱠᱚ ᱚᱱᱟ ᱠᱚ ᱢᱤᱠᱥᱪᱟᱨ ᱠᱟᱛᱮ ᱚᱱᱟ ᱠᱚ ᱚᱸᱰᱮ ᱠᱚ ᱫᱩᱞ ᱫᱟ᱾ ᱢᱟ ᱧᱮᱞ ᱯᱮ, ᱱᱚᱜᱼᱚ ᱱᱚᱝᱠᱟ ᱠᱟᱛᱮ ᱜᱮ ᱵᱤᱞᱰᱤᱝ ᱫᱚᱠᱚ ᱛᱮᱭᱟᱨ ᱫᱟ᱾ ᱚᱠᱚᱭ ᱵᱟᱵᱚᱱ ᱧᱮᱞ ᱠᱟᱜ ᱦᱚᱲ ᱫᱚ ᱚᱸᱰᱮ ᱟᱹᱰᱤ ᱦᱟᱦᱟᱲᱟ ᱠᱟᱛᱷᱟ ᱠᱟᱱᱟ, ᱚᱠᱚᱭ ᱵᱚᱱ ᱧᱮᱞ ᱠᱟᱜ ᱦᱚᱲ ᱫᱚ ᱱᱚᱣᱟ ᱫᱚ ᱪᱮᱫ ᱦᱚᱸ ᱵᱟᱝ ᱠᱟᱱᱟ ᱵᱚᱞᱮ᱾ ᱚᱱᱮ ᱨᱚᱰ ᱠᱚ ᱠᱷᱟᱲᱟᱣ ᱠᱟᱜᱼᱟ, ᱩᱱᱠᱩ ᱯᱟᱭᱤᱯ ᱠᱚ ᱠᱟᱹᱢᱤ ᱠᱟᱱᱟ᱾ ᱢᱟ ᱧᱮᱞ ᱯᱮ, ᱢᱟ ᱧᱮᱞ ᱯᱮ, ᱧᱮᱞ ᱪᱮᱫ ᱞᱮᱠᱟ ᱛᱩᱫᱩᱜ ᱠᱟᱱᱟ ᱯᱟᱭᱤᱯ ᱛᱮ, ᱢᱟ ᱧᱮᱞ ᱯᱮ, ᱢᱟ ᱧᱮᱞ ᱯᱮ, ᱦᱟᱸᱰᱮ ᱠᱚ ᱫᱩᱞᱮᱫ ᱠᱟᱱᱟ, ᱢᱮᱥᱤᱱ ᱠᱚ ᱟᱹᱜᱩᱜ ᱠᱟᱱᱟ, ᱱᱚᱰᱮ ᱚᱱᱟ ᱛᱩᱫᱩᱜ ᱠᱟᱱᱟ᱾ ᱩᱱᱠᱩ ᱫᱚᱠᱚ ᱥᱟᱦᱮᱵ ᱠᱟᱱᱟ᱾ ᱢᱟ ᱧᱮᱞ ᱯᱮ, ᱦᱟᱸᱰᱮ ᱧᱮᱞ ᱯᱮ ᱪᱮᱫ ᱞᱮᱠᱟ ᱯᱮᱴᱮᱡ ᱠᱟᱱᱟ᱾ ᱚᱱᱟ ᱢᱮᱥᱤᱱ ᱢᱚᱴᱟᱢᱩᱴᱤ 15-16 ᱛᱟᱞᱟ ᱚᱸᱰᱮ ᱪᱮᱛᱟᱱ ᱦᱚᱸᱭ ᱴᱷᱮᱞᱟᱣ ᱨᱟᱠᱟᱵ ᱫᱟᱲᱮᱭᱟᱜᱼᱟ᱾ ᱚᱱᱟ ᱛᱮᱜᱮ ᱥᱮᱞᱟᱯ ᱠᱚ ᱰᱷᱟᱞᱟᱭᱟ, ᱚᱱᱟ ᱛᱮᱜᱮ ᱡᱚᱛᱚ᱾ ᱟᱨ ᱱᱚᱣᱟ ᱫᱚ ᱥᱟᱭᱤᱰ ᱠᱟᱱᱟ, ᱚᱱᱟ ᱯᱮ ᱧᱮᱞ ᱮᱫᱟ᱾ ᱱᱚᱣᱟ ᱪᱮᱛᱟᱱ ᱨᱮ ᱱᱚᱰᱮ ᱛᱤᱱᱟᱹᱜ 14 ᱯᱤᱞᱟᱨ ᱥᱮ ᱛᱤᱱᱟᱹᱜ ᱠᱚ ᱞᱟᱹᱭᱫᱟ ᱵᱚᱞᱮ ᱦᱩᱭᱩᱜᱼᱟ᱾ ᱚᱱᱟ ᱥᱟᱭᱤᱰ ᱨᱮᱱᱟᱜ ᱵᱟᱭᱤᱱᱰᱟᱨ ᱠᱚ ᱜᱷᱮᱨᱟᱣ ᱠᱟᱜᱼᱟ, ᱪᱮᱫᱟᱜ ᱵᱟᱝ ᱱᱚᱣᱟ ᱫᱚ ᱠᱳᱢᱯᱟᱱᱤ ᱠᱟᱱᱟ, ᱚᱱᱟ ᱵᱟᱭᱤᱱᱰᱟᱨ ᱨᱮ ᱡᱟᱛᱮ ᱚᱸᱰᱮ ᱦᱚᱲ ᱵᱟᱠᱚ ᱵᱚᱞᱚ ᱫᱟᱲᱮᱭᱟᱜ ᱢᱟ᱾ ᱚᱱᱮ ᱧᱮᱞ ᱯᱮ, ᱚᱱᱟ ᱠᱚ ᱨᱟᱲᱟ ᱠᱟᱛᱮ ᱫᱚ ᱚᱱᱮ ᱚᱱᱠᱟ ᱧᱮᱞᱚᱜᱼᱟ, ᱚᱱᱮ ᱚᱱᱟ ᱠᱚ ᱨᱟᱲᱟ ᱥᱟᱹᱛ ᱠᱟᱜᱼᱟ ᱟᱨ ᱱᱤᱛᱚᱜ ᱠᱚ ᱰᱷᱟᱞᱟᱭᱮᱫᱟ᱾ ᱛᱚᱵᱮ ᱢᱟ ᱱᱤᱛᱚᱝ ᱫᱚ ᱤᱱᱟᱹᱜ ᱠᱷᱟᱱ ᱜᱮ ᱵᱚᱭᱦᱟ, ᱱᱚᱜᱼᱚᱭ ᱵᱚᱱ ᱧᱮᱞ ᱠᱮᱫᱟ᱾ ᱛᱚᱵᱮ ᱦᱟᱭ ᱦᱮᱞᱳ ᱜᱟᱭᱤᱥ, ᱚᱠᱚᱭ ᱠᱚᱯᱮ ᱧᱮᱞ ᱠᱮᱫ ᱛᱟᱵᱚᱱᱟ, ᱯᱟᱹᱛᱭᱟᱹᱣ ᱠᱷᱟᱡ ᱫᱚ ᱞᱟᱭᱤᱠ